ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 405 ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱯᱚᱭᱨᱟᱱᱤ ᱥᱳᱢᱵᱟᱨᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ 4 ᱢᱟᱦᱟ ᱨᱮ ᱛᱟᱢᱤᱞᱱᱟᱰᱩ ᱥᱟᱸᱜᱷᱟᱨ ᱨᱮ ᱛᱮᱦᱮᱧ ᱠᱳᱭᱮᱢᱵᱟᱴᱩᱨ ᱛᱮᱭ ᱥᱮᱴᱮᱨ ᱟᱠᱟᱱᱟ᱾ ᱜᱟᱯᱟ ᱩᱱᱤ ᱫᱚ ᱩᱴᱤ ᱨᱮᱭᱟᱜ ᱣᱮᱞᱤᱝᱴᱚᱱ ᱨᱮ ᱢᱮᱱᱟᱜ ᱰᱤᱯᱷᱮᱱᱥ ᱥᱟᱨᱵᱷᱤᱥᱮᱥ ᱥᱴᱟᱯ ᱠᱚᱞᱮᱡᱽ ᱨᱮ ᱥᱟᱯᱲᱟᱣ ᱟᱠᱟᱱ ᱟᱠᱷᱲᱟ ᱨᱮᱭ ᱥᱮᱞᱮᱫᱚᱜᱼᱟ᱾ ᱢᱮᱭᱟᱝ ᱢᱮᱱᱮᱠ ᱡᱟᱹᱨᱩᱢ ᱢᱟᱦᱟ ᱦᱤᱞᱳᱜ ᱩᱱᱤ ᱫᱚ ᱱᱤᱞᱜᱤᱨᱤ ᱨᱮ ᱜᱤᱨᱟᱹᱵᱟᱥ ᱠᱟᱛᱮ ᱢᱮᱱᱟᱜ ᱠᱚ ᱡᱚᱱᱚᱡᱟᱹᱛᱤ ᱜᱟᱸᱛᱟᱠ ᱨᱤᱱ ᱢᱟᱱᱣᱟ ᱠᱚ ᱥᱟᱞᱟᱜ ᱮ ᱨᱚᱯᱚᱲ ᱜᱟᱞᱢᱟᱨᱟᱣᱟ᱾ ᱢᱟᱱᱚᱛᱤᱭᱟᱹ ᱢᱩᱨᱢᱩᱣᱟᱜ ᱛᱟᱢᱤᱞᱱᱟᱰᱩ ᱥᱟᱸᱜᱷᱟᱨ ᱤᱫᱤ ᱠᱟᱛᱮ ᱠᱳᱭᱮᱢᱵᱟᱴᱩᱨ ᱟᱨ ᱩᱴᱤ ᱨᱮ ᱟᱹᱰᱤ ᱠᱚᱰᱟ ᱫᱩᱜ ᱫᱟᱨᱟᱢ ᱵᱮᱵᱚᱥᱛᱟ ᱥᱟᱵ ᱟᱠᱟᱱᱟ᱾ ᱢᱤᱫᱴᱟᱝ ᱵᱮᱵᱥᱤ ᱜᱩᱴ ᱵᱤᱨᱩᱫᱽ ᱨᱮ ᱜᱷᱩᱥ ᱨᱮᱭᱟᱜ ᱞᱟᱹᱞᱤᱥ ᱜᱷᱟᱞᱚᱜ ᱟᱭᱢᱟ ᱤᱥᱩ ᱟᱛᱮ ᱵᱤᱨᱳᱫᱷᱤ ᱠᱚᱣᱟᱜ ᱜᱩᱞᱢᱟᱞ ᱠᱷᱟᱹᱛᱤᱨ ᱨᱟᱡᱽᱡᱚᱥᱚᱵᱷᱟ ᱟᱨ ᱞᱳᱠᱥᱚᱵᱷᱟ ᱫᱩᱯᱲᱩᱵ ᱫᱚ ᱛᱮᱦᱮᱧ ᱫᱚᱥᱟᱨ ᱢᱟᱦᱟ ᱨᱮᱦᱚᱸ ᱰᱟᱢᱟᱰᱚᱞ ᱮᱱᱟ᱾ ᱯᱩᱭᱞᱩ ᱫᱷᱟᱣ ᱢᱩᱞᱛᱩᱵᱤ ᱛᱟᱭᱚᱢ ᱵᱟᱹᱥᱤᱭᱟᱹᱢ 11:30 ᱵᱟᱡᱟᱜ ᱚᱠᱛᱮ ᱨᱟᱡᱽᱡᱚᱥᱚᱵᱷᱟ ᱨᱮᱭᱟᱜ ᱫᱩᱯᱲᱩᱵ ᱫᱚᱦᱲᱟ ᱛᱮ ᱮᱦᱚᱵ ᱮᱱ ᱠᱷᱟᱱ ᱠᱚᱝᱜᱨᱮᱥ, ᱰᱤᱮᱢᱠᱮ, ᱛᱨᱤᱱᱚᱢᱩᱞ ᱠᱚᱝᱜᱨᱮᱥ, ᱥᱚᱢᱟᱡᱽᱵᱟᱫᱤ ᱯᱟᱨᱴᱤ, ᱟᱯ, ᱠᱚᱭᱮ ᱜᱟᱸᱛᱟᱠ ᱥᱟᱶᱛᱮ ᱮᱴᱟᱜ ᱫᱚᱞ ᱨᱤᱱ ᱮᱢᱯᱤ ᱠᱚ ᱟᱹᱰᱤ ᱡᱳᱨ ᱠᱚ ᱜᱩᱞᱢᱟᱞ ᱠᱮᱫᱼᱟ᱾ ᱨᱟᱡᱽᱡᱚᱥᱚᱵᱷᱟ ᱨᱤᱱᱤᱡ ᱪᱮᱭᱟᱨᱢᱮᱱ ᱢᱟᱱᱚᱛᱟᱱ ᱡᱚᱜᱽᱫᱤᱯ ᱫᱷᱚᱱᱠᱚᱲ ᱫᱚ ᱫᱩᱯᱲᱩᱵ ᱞᱟᱦᱟ ᱤᱫᱤ ᱞᱟᱹᱜᱤᱫ ᱛᱮ ᱥᱟᱱᱟᱢ ᱠᱚᱭ ᱱᱮᱦᱚᱨᱟᱫ ᱠᱚᱣᱟ, ᱢᱮᱱᱠᱷᱟᱱ ᱚᱠᱚᱭ ᱦᱚᱸ ᱠᱟᱛᱷᱟ ᱵᱟᱝ ᱠᱚ ᱟᱸᱡᱚᱢ ᱞᱮᱫ ᱠᱷᱟᱱ ᱢᱟᱱᱚᱛᱟᱱ ᱫᱷᱚᱱᱠᱚᱲ ᱫᱚ ᱛᱮᱦᱮᱧ ᱥᱟᱨᱟᱫᱤᱱ ᱞᱮᱠᱟ ᱨᱟᱡᱽᱡᱚᱥᱚᱵᱷᱟ ᱫᱩᱯᱲᱩᱵ ᱫᱚᱭ ᱢᱩᱞᱛᱩᱵᱤ ᱠᱮᱫᱼᱟ᱾ ᱱᱚᱛᱮ ᱞᱳᱠᱥᱚᱵᱷᱟ ᱫᱩᱯᱲᱩᱵ ᱨᱮᱦᱚᱸ ᱯᱩᱭᱞᱩ ᱫᱷᱟᱣ ᱢᱩᱞᱛᱩᱵᱤ ᱛᱟᱭᱚᱢ ᱛᱤᱠᱤᱱ 12 ᱵᱟᱡᱟᱜ ᱚᱠᱛᱮ ᱟᱨᱦᱚᱸ ᱮᱦᱚᱵ ᱮᱱ ᱠᱷᱟᱱ ᱠᱚᱝᱜᱨᱮᱥ, ᱥᱚᱢᱟᱡᱽᱵᱟᱫᱤ ᱯᱟᱨᱴᱤ, ᱰᱤᱮᱢᱠᱮ, ᱛᱨᱤᱱᱚᱢᱩᱞ ᱠᱚᱝᱜᱨᱮᱥ ᱟᱨ ᱮᱴᱟᱜ ᱵᱤᱨᱳᱫᱷᱤ ᱮᱢᱯᱤ ᱠᱚ ᱚᱱᱟ ᱤᱥᱩ ᱠᱚ ᱟᱛᱮ ᱜᱮ ᱥᱞᱳᱜᱟᱱ ᱠᱟᱛᱮ ᱳᱭᱮᱞ ᱨᱮᱠᱚ ᱟᱬᱜᱚᱭᱮᱱᱟ᱾ ᱞᱳᱠᱥᱚᱵᱷᱟ ᱨᱤᱱᱤᱡ ᱥᱯᱤᱠᱟᱨ ᱢᱟᱱᱚᱛᱟᱱ ᱳᱢ ᱵᱤᱨᱞᱟ ᱟᱹᱰᱤ ᱫᱷᱟᱣ ᱮᱢᱯᱤ ᱠᱚᱭ ᱱᱮᱦᱚᱨᱟᱫ ᱠᱚ ᱨᱮᱦᱚᱸ ᱜᱩᱞᱢᱟᱞ ᱫᱚ ᱵᱟᱝ ᱛᱷᱤᱨ ᱞᱮᱱᱟ᱾ ᱚᱱᱟ ᱛᱟᱭᱚᱢ ᱜᱮ ᱢᱟᱱᱚᱛᱟᱱ ᱳᱢ ᱵᱤᱨᱞᱟ ᱫᱚ ᱛᱮᱦᱮᱧ ᱞᱮᱠᱟ ᱞᱳᱠᱥᱚᱵᱷᱟ ᱫᱩᱯᱲᱩᱵ ᱦᱚᱸᱭ ᱢᱩᱞᱛᱩᱵᱤ ᱠᱮᱫᱼᱟ᱾ ᱠᱮᱱᱫᱨᱤᱭᱚ ᱛᱤᱨᱞᱟᱹ ᱟᱨ ᱠᱟᱹᱴᱤᱡ ᱜᱤᱫᱽᱨᱟᱹ ᱵᱷᱟᱹᱞᱟᱹᱭ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱚᱱᱱᱚᱯᱩᱨᱱᱟ ᱫᱮᱵᱤ ᱫᱚ ᱛᱮᱦᱮᱧ ᱱᱟᱣᱟ ᱫᱤᱞᱞᱤ ᱨᱮ ᱵᱟᱞᱞᱚ ᱵᱤᱵᱟᱦᱚ ᱢᱩᱠᱛᱚ ᱵᱷᱟᱨᱚᱛ ᱧᱩᱢᱟᱱ ᱞᱟᱯᱷᱟᱝ ᱛᱷᱚᱠ ᱡᱟᱹᱛᱤᱭᱟᱹᱨᱤ ᱚᱵᱷᱤᱡᱟᱱ ᱨᱮᱭᱟᱜ ᱮ ᱮᱛᱚᱦᱚᱵ ᱥᱟᱹᱜᱩᱱ ᱟᱠᱟᱫᱼᱟ᱾ ᱚᱱᱟ ᱠᱟᱹᱢᱤᱦᱚᱨᱟ ᱨᱮᱭᱟᱜ ᱢᱩᱲ ᱡᱚᱥ ᱫᱚ ᱦᱩᱭᱩᱜ ᱠᱟᱱᱟ ᱵᱮᱜᱚᱨ ᱠᱚᱢ ᱩᱢᱮᱨ ᱵᱟᱯᱞᱟᱱ ᱵᱷᱟᱨᱚᱛ ᱫᱤᱥᱚᱢ ᱛᱮᱭᱟᱨ ᱨᱟᱠᱟᱵ᱾ ᱠᱚᱢ ᱩᱢᱮᱨ ᱨᱮ ᱵᱟᱯᱞᱟ ᱵᱚᱱᱫᱚ ᱠᱟᱜ ᱜᱮ ᱥᱟᱱᱟᱢ ᱠᱚᱣᱟᱜ ᱡᱚᱥ ᱠᱟᱱᱟ ᱢᱮᱱᱛᱮ ᱦᱚᱸ ᱢᱟᱱᱚᱛᱤᱭᱟᱹ ᱢᱚᱱᱛᱨᱤ ᱫᱚᱭ ᱞᱟᱹᱭ ᱟᱠᱟᱫᱼᱟ᱾ ᱢᱟᱱᱚᱛᱤᱭᱟᱹ ᱢᱚᱱᱛᱨᱤ ᱚᱱᱱᱚᱯᱩᱨᱱᱟ ᱫᱮᱵᱤ ᱫᱚ ᱥᱟᱯᱲᱟᱣ ᱟᱠᱷᱲᱟ ᱨᱮ ᱵᱮᱜᱚᱨ ᱠᱚᱢ ᱩᱢᱮᱨ ᱵᱟᱯᱞᱟᱱ ᱵᱷᱟᱨᱚᱛ ᱞᱟᱹᱜᱤᱫ ᱛᱮ ᱢᱤᱫᱴᱟᱝ ᱯᱳᱨᱴᱟᱞ ᱨᱮᱭᱟᱜ ᱦᱚᱸᱭ ᱩᱰᱟᱹᱣ ᱥᱟᱹᱜᱩᱱ ᱟᱠᱟᱫᱼᱟ᱾ ᱚᱱᱟ ᱯᱳᱨᱴᱟᱞ ᱫᱚ ᱢᱟᱱᱣᱟ ᱠᱚᱣᱟᱜ ᱪᱮᱸᱜᱷᱟᱣᱱᱟ ᱵᱟᱲᱦᱟᱣ, ᱠᱚᱢ ᱩᱢᱮᱨ ᱨᱮᱭᱟᱜ ᱵᱟᱯᱞᱟ ᱠᱚ ᱴᱮᱠᱟᱣ ᱫᱟᱨᱟᱢ ᱥᱟᱶᱛᱮ ᱚᱱᱠᱟᱱᱟᱜ ᱜᱷᱚᱴᱚᱱ ᱠᱚ ᱨᱮᱭᱟᱜ ᱰᱚᱜᱚᱨ ᱠᱚ ᱮᱢ ᱵᱟᱵᱚᱫ ᱛᱮᱭ ᱠᱟᱹᱢᱤᱭᱟ ᱢᱮᱱᱛᱮ ᱵᱟᱰᱟᱭ ᱟᱠᱟᱱᱟ᱾ ᱵᱟᱝᱞᱟᱫᱮᱥ ᱨᱮ ᱦᱤᱱᱫᱩ ᱠᱚ ᱪᱮᱛᱟᱱ ᱦᱩᱭᱩᱜ ᱠᱟᱱ ᱫᱟᱞᱛᱚᱞ ᱜᱷᱚᱴᱚᱱ ᱨᱮ ᱠᱮᱱᱫᱨᱤᱭᱚ ᱢᱚᱱᱛᱨᱤ ᱢᱟᱱᱚᱛᱟᱱ ᱜᱤᱨᱤᱨᱟᱡᱽ ᱥᱤᱝ ᱫᱚ ᱛᱮᱦᱮᱧ ᱫᱮᱥ ᱢᱟᱦᱟᱞ ᱢᱮᱱᱮᱠ ᱨᱟᱥᱴᱨᱚ ᱥᱚᱝᱜᱷᱚ ᱦᱚᱛᱮᱛᱮ ᱯᱟᱹᱣᱲᱤ ᱦᱟᱛᱟᱣ ᱨᱮᱭᱟᱜ ᱮ ᱫᱟᱹᱵᱤ ᱟᱠᱟᱫᱼᱟ᱾ ᱛᱮᱦᱮᱧ ᱵᱟᱝᱞᱟᱫᱮᱥ ᱨᱮ ᱥᱚᱱᱟᱛᱚᱱ ᱡᱟᱜᱚᱨᱚᱱ ᱢᱚᱧᱪᱚ ᱨᱤᱱᱤᱡ ᱥᱚᱞᱟᱠᱮᱨ ᱢᱟᱱᱚᱛᱟᱱ ᱪᱤᱱᱢᱚᱭ ᱠᱨᱤᱥᱱᱚ ᱫᱟᱥ ᱵᱨᱚᱦᱢᱚᱪᱟᱨᱤᱭᱟᱜ ᱡᱟᱹᱢᱤᱱ ᱠᱷᱟᱹᱨᱤᱡ ᱮᱱ ᱠᱷᱟᱱ ᱪᱚᱴᱴᱚᱜᱨᱟᱢ ᱠᱳᱨᱴ ᱮᱞᱟᱠᱟ ᱫᱚ ᱟᱹᱰᱤ ᱛᱮᱫ ᱜᱮ ᱨᱟᱸᱜᱟᱣ ᱟᱠᱟᱱᱟ᱾ ᱯᱚᱪᱷᱤᱢ ᱵᱟᱝᱞᱟ ᱯᱚᱱᱚᱛ ᱨᱤᱱᱤᱡ ᱵᱤᱨᱳᱫᱷᱤ ᱫᱚᱞ ᱞᱤᱰᱟᱨ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱢᱟᱱᱚᱛᱟᱱ ᱪᱤᱱᱢᱚᱭ ᱠᱨᱤᱥᱱᱚ ᱫᱟᱥ ᱟᱜ ᱮᱨᱮᱥᱴ ᱫᱚᱭ ᱨᱚᱲ ᱫᱟᱨᱟᱢ ᱟᱠᱟᱫᱼᱟ᱾ ᱱᱚᱛᱮ ᱛᱨᱤᱱᱚᱢᱩᱞ ᱠᱚᱝᱜᱨᱮᱥ ᱫᱚᱞ ᱨᱤᱱᱤᱡ ᱢᱟᱲᱛᱮ ᱥᱩᱛᱨᱮᱛ ᱟᱨ ᱮᱢᱯᱤ ᱢᱟᱱᱚᱛᱟᱱ ᱚᱵᱷᱤᱥᱮᱠ ᱵᱮᱱᱟᱨᱡᱤ ᱫᱚ ᱵᱟᱝᱞᱟᱫᱮᱥ ᱵᱟᱵᱚᱫ ᱛᱮ ᱵᱤᱫᱮᱥ ᱢᱚᱱᱛᱨᱚᱠ ᱜᱮ ᱨᱚᱲ ᱫᱟᱲᱮᱭᱟᱜᱼᱟ ᱢᱮᱱᱛᱮᱭ ᱞᱟᱹᱭ ᱟᱠᱟᱫᱼᱟ᱾ ᱛᱚᱵᱮ ᱚᱸᱰᱮ ᱡᱟᱦᱟᱸ ᱦᱩᱭᱩᱜ ᱠᱟᱱᱟ ᱚᱱᱟ ᱫᱚ ᱟᱹᱰᱤ ᱫᱩᱠ ᱟᱱᱟᱜ ᱠᱟᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱮ ᱦᱟᱹᱛᱤ ᱜᱚᱡ ᱜᱷᱚᱴᱚᱱ ᱟᱨ ᱦᱟᱹᱛᱤ ᱡᱟᱨᱯᱟ ᱫᱚ ᱠᱚᱢ ᱟᱠᱟᱱᱟ ᱢᱮᱱᱛᱮ ᱩᱨᱱᱤ ᱫᱚᱯᱛᱚᱨ ᱢᱚᱱᱛᱨᱤ ᱢᱟᱱᱚᱛᱤᱭᱟᱹ ᱵᱤᱨᱵᱟᱦᱟ ᱦᱟᱸᱥᱫᱟᱭ ᱞᱟᱹᱭ ᱟᱠᱟᱫᱼᱟ᱾ ᱛᱮᱦᱮᱧ ᱯᱚᱱᱚᱛ ᱵᱤᱫᱷᱟᱱ ᱥᱚᱵᱷᱟ ᱨᱮ ᱢᱤᱫ ᱠᱩᱠᱞᱤ ᱨᱮᱭᱟᱜ ᱛᱮᱞᱟ ᱨᱮ ᱢᱟᱱᱚᱛᱤᱭᱟᱹ ᱢᱚᱱᱛᱨᱤ ᱫᱚᱭ ᱞᱟᱹᱭ ᱟᱠᱟᱫᱼᱟ ᱡᱮ 2020-2021 ᱥᱟᱹᱦᱤᱛ ᱨᱮ ᱦᱟᱹᱛᱤᱭᱟᱜ ᱞᱮᱠᱷᱟ ᱫᱚ ᱛᱟᱦᱮᱸ ᱠᱟᱱᱟ 250 ᱠᱷᱚᱱ 280, ᱚᱸᱰᱮ 2023 ᱥᱟᱹᱦᱤᱛ ᱨᱮ ᱚᱱᱟ ᱞᱮᱠᱷᱟ ᱫᱚ ᱵᱟᱲᱦᱟᱣ ᱠᱟᱛᱮ 650 ᱨᱮ ᱥᱮᱴᱮᱨ ᱟᱠᱟᱱᱟ᱾ ᱛᱚᱸᱜᱮ ᱥᱮᱨᱢᱟ ᱨᱮ ᱚᱱᱟ ᱞᱮᱠᱷᱟ ᱫᱚ ᱟᱨᱦᱚᱸ ᱵᱟᱲᱦᱟᱣ ᱟᱠᱟᱱᱟ᱾ ᱯᱟᱨᱚᱢᱮᱱ ᱥᱮᱨᱢᱟ ᱨᱮ 103 ᱜᱚᱴᱟᱝ ᱦᱟᱹᱛᱤ ᱡᱟᱨᱯᱟ ᱜᱷᱚᱴᱚᱱ ᱦᱩᱭ ᱞᱮᱱᱟ, ᱚᱸᱰᱮ ᱱᱮᱥ ᱫᱚ ᱚᱱᱟ ᱠᱚᱢ ᱠᱟᱛᱮ 53 ᱜᱚᱴᱟᱝ ᱨᱮ ᱟᱬᱜᱚ ᱟᱠᱟᱱᱟ ᱢᱮᱱᱛᱮ ᱦᱚᱸ ᱢᱟᱱᱚᱛᱤᱭᱟᱹ ᱵᱤᱨᱵᱟᱦᱟ ᱦᱟᱸᱥᱫᱟ ᱫᱚᱭ ᱞᱟᱹᱭ ᱟᱠᱟᱫᱼᱟ᱾ ᱯᱚᱱᱚᱛ ᱨᱮᱭᱟᱜ ᱩᱨᱱᱤ ᱠᱚᱨᱮ ᱛᱟᱹᱨᱩᱵ ᱟᱨ ᱵᱟᱭᱥᱚᱱ ᱠᱚᱣᱟᱜ ᱞᱮᱠᱷᱟ ᱦᱚᱸ ᱵᱟᱲᱦᱟᱣ ᱟᱠᱟᱱᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱮᱭᱟᱜ ᱥᱟᱱᱟᱢ ᱚᱲᱟᱜ ᱨᱮ ᱫᱟᱨᱟᱭ ᱠᱟᱱ ᱤᱝᱨᱮᱡᱤ ᱥᱮᱨᱢᱟ ᱮᱯᱨᱤᱞ ᱪᱟᱸᱫᱚ ᱵᱷᱤᱛᱨᱤ ᱨᱮ ᱧᱩ ᱫᱟᱜ ᱥᱮᱴᱮᱨ ᱠᱟᱜ ᱞᱟᱹᱜᱤᱫ ᱛᱮ ᱡᱷᱚᱛᱚᱢ ᱞᱮᱠᱟᱱᱟᱜ ᱠᱟᱹᱢᱤ ᱢᱩᱪᱟᱹᱫ ᱪᱮᱛᱟᱱ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱡᱳᱨ ᱮ ᱮᱢ ᱟᱠᱟᱫᱼᱟ᱾ ᱡᱚᱱᱚᱥᱟᱥᱛᱷᱚ ᱠᱟᱹᱨᱤᱜᱚᱨᱤ ᱫᱚᱯᱛᱚᱨᱟᱜ ᱠᱟᱹᱢᱤ ᱠᱚᱨᱮ ᱞᱟᱦᱟᱱᱛᱤ ᱤᱫᱤ ᱠᱟᱛᱮ ᱢᱟᱱᱚᱛᱤᱭᱟᱹ ᱢᱩᱠᱷᱭᱚᱢᱚᱱᱛᱨᱤ ᱫᱚ ᱦᱚᱞᱟᱱᱚᱜ ᱱᱚᱵᱟᱱᱱᱚ ᱨᱮ ᱡᱤᱞᱟᱹ ᱥᱟᱥᱚᱱᱤᱭᱟᱹ ᱥᱟᱶᱛᱮ ᱫᱚᱯᱛᱚᱨ ᱨᱤᱱ ᱚᱯᱷᱤᱥᱚᱨ ᱠᱚ ᱥᱟᱞᱟᱜ ᱢᱤᱫ ᱫᱩᱯᱲᱩᱵ ᱨᱮᱭ ᱥᱮᱞᱮᱫ ᱞᱮᱱ ᱛᱟᱦᱮᱸᱫ᱾ ᱢᱟᱱᱚᱛᱤᱭᱟᱹ ᱢᱩᱠᱷᱭᱚᱢᱚᱱᱛᱨᱤ ᱫᱚ ᱫᱚᱯᱛᱚᱨᱟᱜ ᱠᱟᱢᱠᱟᱡᱽ ᱵᱟᱵᱚᱫ ᱛᱮ ᱵᱟᱝ ᱠᱩᱥᱤᱭ ᱥᱚᱫᱚᱨ ᱟᱠᱟᱫᱼᱟ᱾ ᱦᱟᱥᱟ ᱵᱟᱝ ᱵᱤᱰᱟᱹᱣ ᱠᱟᱛᱮ ᱫᱟᱜ ᱯᱟᱭᱤᱯ ᱵᱟᱹᱭᱥᱟᱹᱣ, ᱯᱟᱭᱤᱯ ᱠᱩᱢᱵᱽᱲᱩ, ᱞᱤᱰᱟᱨ ᱠᱚᱣᱟᱜ ᱵᱚᱛᱚᱨ ᱦᱚᱪᱚ ᱟᱨ ᱱᱮ ᱦᱚᱲᱟᱜ ᱠᱟᱹᱢᱤ ᱨᱮ ᱮᱴᱠᱮᱴᱚᱬᱮ ᱜᱷᱟᱞ ᱟᱭᱢᱟ ᱞᱮᱠᱟᱱᱟᱜ ᱥᱟᱛᱟᱢ ᱠᱚᱭ ᱥᱟᱵ ᱨᱟᱠᱟᱵ ᱟᱠᱟᱫᱼᱟ᱾ ᱫᱟᱜ ᱥᱟᱨᱵᱷᱟᱨ ᱨᱮᱭᱟᱜ ᱨᱤᱯᱳᱨᱴ ᱥᱟᱶᱛᱮ ᱡᱟᱦᱟᱸᱭ ᱠᱚᱣᱟᱜ ᱚᱲᱟᱜ ᱨᱮ ᱫᱟᱜ ᱯᱟᱭᱤᱯ ᱞᱟᱭᱤᱱ ᱵᱟᱹᱭᱥᱟᱹᱣ ᱥᱟᱹᱛ ᱟᱠᱟᱱᱟ, ᱚᱸᱰᱮ ᱫᱟᱜ ᱥᱟᱨᱵᱷᱟᱨ ᱮᱦᱚᱵ ᱟᱠᱟᱱᱟ ᱥᱮ ᱵᱟᱝ, ᱚᱱᱟ ᱞᱤᱪᱤᱛ ᱨᱮᱭᱟᱜ ᱠᱟᱛᱷᱟ ᱦᱚᱸ ᱢᱟᱱᱚᱛᱤᱭᱟᱹ ᱢᱩᱠᱷᱭᱚᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱛᱚᱨᱩᱱᱮᱨ ᱥᱚᱯᱱᱚ ᱧᱩᱢᱟᱱ ᱯᱟᱱᱛᱷᱟ ᱨᱮᱭᱟᱜ ᱴᱮᱯ ᱠᱮᱞᱮᱝᱠᱟᱨᱤ ᱜᱷᱚᱴᱚᱱ ᱨᱮ ᱯᱩᱞᱤᱥ ᱫᱚ ᱩᱛᱛᱚᱨ ᱫᱤᱱᱟᱡᱽᱯᱩᱨ ᱡᱤᱞᱟ ᱨᱮᱭᱟᱜ ᱤᱥᱞᱟᱢᱯᱩᱨ ᱠᱷᱚᱱ ᱢᱤᱫ ᱡᱩᱣᱟᱹᱱ ᱠᱚᱲᱟ ᱟᱨ ᱪᱳᱯᱲᱟ ᱠᱷᱚᱱ ᱢᱤᱫ ᱡᱩᱣᱟᱹᱱ ᱠᱩᱲᱤ ᱠᱚ ᱥᱟᱵ ᱟᱠᱟᱫ ᱠᱤᱱᱟ᱾ ᱢᱳᱵᱟᱨᱚᱠ ᱦᱩᱥᱮᱱ ᱧᱩᱢᱟᱱ ᱩᱱᱤ ᱡᱩᱣᱟᱹᱱ ᱠᱚᱲᱟ ᱫᱚ ᱚᱱᱟ ᱡᱤᱞᱟ ᱨᱮᱭᱟᱜ ᱢᱚᱛᱤᱵᱷᱤᱴᱟ ᱮᱞᱟᱠᱟ ᱨᱤᱱᱤᱡ ᱠᱟᱱᱟᱭ᱾ ᱩᱱᱤ ᱴᱷᱮᱱ ᱠᱷᱚᱱ ᱯᱩᱞᱤᱥ ᱫᱚ 80 ᱜᱚᱴᱟᱝ ᱮᱴᱤᱮᱢ ᱠᱟᱨᱰ, ᱞᱮᱯᱴᱚᱯ, ᱟᱹᱰᱤᱜᱟᱱ ᱢᱳᱵᱟᱭᱤᱞ ᱯᱷᱳᱱ ᱟᱨ ᱥᱤᱢ ᱠᱟᱨᱰ ᱠᱚ ᱧᱟᱢ ᱟᱠᱟᱫᱼᱟ᱾ ᱱᱚᱛᱮ ᱪᱳᱯᱲᱟ ᱨᱮᱭᱟᱜ ᱥᱳᱱᱟᱨᱯᱩᱨ ᱮᱞᱟᱠᱟ ᱠᱷᱚᱱ ᱥᱟᱵ ᱟᱠᱟᱫᱮ ᱟᱱᱣᱟᱨ ᱠᱷᱟᱛᱩᱱ ᱫᱚ 5000 ᱴᱟᱠᱟ ᱛᱮ ᱮᱠᱟᱣᱩᱱᱴ ᱵᱷᱟᱲᱟᱭ ᱮᱢ ᱞᱮᱫᱼᱟ ᱢᱮᱱᱛᱮ ᱞᱟᱹᱞᱤᱥ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱴᱮᱯ ᱵᱮᱱᱮᱭᱟᱢ ᱜᱷᱚᱴᱚᱱ ᱨᱮ ᱯᱩᱞᱤᱥ ᱫᱚ ᱩᱛᱛᱚᱨ ᱫᱤᱱᱟᱡᱽᱯᱩᱨ ᱡᱤᱞᱟ ᱠᱷᱚᱱ ᱜᱮ 21 ᱦᱚᱲ ᱠᱚ ᱥᱟᱵ ᱠᱮᱫ ᱠᱚᱣᱟ᱾ ᱱᱚᱫᱤᱭᱟ ᱡᱤᱞᱟ ᱠᱚᱞᱞᱟᱱᱤ ᱨᱮᱭᱟᱜ ᱡᱚᱦᱚᱨᱞᱟᱞ ᱱᱮᱦᱨᱩ ᱢᱮᱢᱳᱨᱤᱭᱟᱞ ᱦᱟᱥᱯᱟᱛᱟᱞ ᱨᱤᱱ 41 ᱦᱚᱲ ᱯᱟᱹᱴᱷᱩᱣᱟᱹ ᱠᱚᱣᱟᱜ ᱥᱟᱥᱯᱮᱱᱥᱚᱱ ᱪᱮᱛᱟᱱ ᱨᱮ ᱠᱳᱞᱠᱟᱛᱟ ᱦᱟᱭᱠᱳᱨᱴ ᱫᱚ ᱛᱷᱩᱠᱟᱹᱢ ᱦᱟᱛᱟᱲ ᱨᱮᱭᱟᱜ ᱮ ᱦᱩᱠᱩᱢ ᱟᱠᱟᱫᱼᱟ᱾ ᱵᱤᱪᱟᱹᱨᱤᱭᱟᱹ ᱢᱟᱱᱚᱛᱟᱱ ᱡᱚᱭ ᱥᱮᱱᱜᱩᱯᱛᱚ ᱫᱚᱭ ᱨᱟᱭ ᱟᱠᱟᱫᱼᱟ ᱡᱮ ᱩᱱᱠᱩ ᱯᱟᱹᱴᱷᱩᱣᱟᱹ ᱠᱚ ᱯᱟᱲᱦᱟᱣ ᱫᱟᱲᱮᱭᱟᱜᱼᱟ, ᱛᱚᱵᱮ ᱦᱳᱥᱴᱮᱞ ᱨᱮᱫᱚ ᱵᱟᱝ ᱠᱚ ᱵᱚᱞᱚ ᱫᱟᱲᱮᱭᱟᱜᱼᱟ᱾ ᱟᱭᱮᱥᱮᱞ ᱯᱷᱩᱴᱵᱚᱞ ᱠᱷᱮᱞᱳᱰ ᱨᱮ ᱛᱮᱦᱮᱧ ᱫᱚ ᱢᱚᱦᱟᱢᱮᱰᱟᱱ ᱥᱯᱳᱨᱴᱤᱝ ᱟᱨ ᱵᱮᱝᱜᱟᱞᱩᱨᱩ ᱮᱯᱷᱥᱤ ᱠᱤᱱ ᱥᱟᱢᱟᱝ ᱫᱟᱯᱨᱟᱢᱚᱜᱼᱟ᱾ ᱡᱟᱫᱚᱵᱯᱩᱨ ᱨᱮᱭᱟᱜ ᱠᱤᱥᱳᱨ ᱵᱷᱟᱨᱚᱛᱤ ᱥᱴᱮᱰᱤᱭᱟᱢ ᱨᱮ ᱠᱷᱮᱞᱳᱰ ᱫᱚ ᱥᱤᱸᱜᱟᱹᱲ 7:30 ᱵᱟᱡᱟᱜ ᱚᱠᱛᱮ ᱮᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱠᱮᱥᱚᱵ ᱪᱚᱱᱫᱨᱚ ᱥᱚᱨᱮᱱ᱾ ᱮᱛᱟᱝ ᱮᱛᱟᱝ ᱪᱮᱛᱟᱱ ᱨᱮᱵᱚᱱ ᱛᱷᱩᱛᱤᱭᱟ᱾ ᱜᱟᱹᱦᱤᱨ ᱠᱟᱛᱷᱟ ᱵᱟᱵᱚᱱ ᱵᱩᱡᱷᱟᱹᱣᱟ, ᱜᱟᱹᱦᱤᱨ ᱠᱟᱛᱷᱟ ᱵᱟᱵᱚᱱ ᱵᱩᱡᱷᱟᱹᱣᱟ᱾ ᱮᱛᱟᱝ ᱮᱛᱟᱝ ᱪᱮᱛᱟᱱ ᱨᱮᱵᱚᱱ ᱛᱷᱩᱛᱤᱭᱟ᱾ ᱜᱟᱹᱦᱤᱨ ᱠᱟᱛᱷᱟ ᱵᱟᱵᱚᱱ ᱵᱩᱡᱷᱟᱹᱣᱟ, ᱜᱟᱹᱦᱤᱨ ᱠᱟᱛᱷᱟ ᱵᱟᱵᱚᱱ ᱵᱩᱡᱷᱟᱹᱣᱟ᱾ ᱵᱚᱱ ᱞᱟᱹᱭᱚᱜᱼᱟ᱾ ᱦᱚᱲ ᱵᱮᱵᱷᱟᱨ ᱵᱟᱵᱚᱱ ᱵᱟᱰᱟᱭᱟ, ᱦᱚᱲ ᱵᱮᱵᱷᱟᱨ ᱵᱟᱵᱚᱱ ᱵᱟᱰᱟᱭᱟ᱾ ᱦᱚᱲ ᱦᱚᱲ ᱜᱮ, ᱦᱚᱲ ᱜᱮᱵᱚᱱ ᱞᱟᱹᱭᱚᱜᱼᱟ᱾ ᱦᱚᱲ ᱦᱚᱲ ᱜᱮ, ᱦᱚᱲ ᱜᱮᱵᱚᱱ ᱞᱟᱹᱭᱚᱜᱼᱟ᱾ ᱦᱚᱲ ᱵᱮᱵᱷᱟᱨ ᱵᱟᱵᱚᱱ ᱵᱩᱡᱷᱟᱹᱣᱟ, ᱦᱚᱲ ᱵᱮᱵᱷᱟᱨ ᱵᱟᱵᱚᱱ ᱵᱟᱰᱟᱭᱟ, ᱦᱚᱲ ᱵᱮᱵᱷᱟᱨ ᱵᱟᱵᱚᱱ ᱵᱟᱰᱟᱭᱟ᱾ ᱮᱛᱟᱝ ᱮᱛᱟᱝ ᱪᱮᱛᱟᱱ ᱨᱮᱵᱚᱱ ᱛᱷᱩᱛᱤᱭᱟ᱾ ᱮᱛᱟᱝ ᱮᱛᱟᱝ ᱪᱮᱛᱟᱱ ᱨᱮᱵᱚᱱ ᱛᱷᱩᱛᱤᱭᱟ᱾ ᱜᱟᱹᱦᱤᱨ ᱠᱟᱛᱷᱟ ᱵᱟᱵᱚᱱ ᱵᱩᱡᱷᱟᱹᱣᱟ, ᱜᱟᱹᱦᱤᱨ ᱠᱟᱛᱷᱟ ᱵᱟᱵᱚᱱ ᱵᱩᱡᱷᱟᱹᱣᱟ, ᱜᱟᱹᱦᱤᱨ ᱠᱟᱛᱷᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱮᱥᱚᱵ ᱪᱚᱱᱫᱨᱚ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱳᱥᱟᱞ ᱢᱤᱰᱤᱭᱟ ᱟᱨ ᱥᱟᱱᱛᱟᱲ ᱛᱤᱨᱞᱟᱹ ᱠᱚ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱚᱧᱡᱚᱞᱤ ᱠᱤᱥᱠᱩ᱾ ᱥᱳᱥᱟᱞ ᱢᱤᱰᱤᱭᱟ ᱟᱨ ᱛᱤᱨᱞᱟᱹ ᱦᱚᱯᱚᱱ, ᱢᱮᱱᱫᱚ ᱥᱟᱢᱟᱡᱤᱭᱟᱹ ᱡᱳᱜᱟᱡᱳᱜᱽ ᱛᱟᱞᱢᱟ ᱟᱨ ᱛᱤᱨᱞᱟᱹ ᱦᱚᱯᱚᱱ᱾ ᱥᱟᱢᱟᱡᱤᱭᱟᱹ ᱡᱳᱜᱟᱡᱳᱜᱽ ᱛᱟᱞᱢᱟ ᱞᱮᱠᱟᱛᱮ ᱫᱚ ᱛᱟᱞᱢᱟ ᱠᱚᱫᱚ ᱦᱩᱭᱩᱜ ᱠᱟᱱᱟ ᱠᱚᱢᱯᱤᱭᱩᱴᱟᱨ, ᱥᱢᱟᱨᱴᱯᱷᱳᱱ, ᱟᱭᱯᱷᱳᱱ᱾ ᱱᱚᱣᱟ ᱠᱚ ᱫᱟᱨᱟᱭ ᱛᱮ ᱤᱱᱴᱟᱨᱱᱮᱴ ᱛᱟᱞᱟᱛᱮ ᱡᱟᱦᱟᱸᱭ ᱦᱚᱲ ᱜᱮ ᱟᱭᱟᱜ ᱢᱚᱛᱟᱢᱚᱛ, ᱪᱤᱱᱛᱟᱹ ᱵᱷᱟᱵᱽᱱᱟ, ᱵᱷᱤᱰᱤᱭᱳ ᱮᱢᱟᱱ ᱮᱴᱟᱜ ᱦᱚᱲ ᱠᱚ ᱛᱟᱞᱟ ᱦᱟᱹᱴᱤᱧ ᱠᱟᱛᱮ ᱮᱯᱮᱢ ᱪᱟᱯᱟᱞ ᱫᱟᱲᱮᱭᱟᱜᱼᱟ᱾ ᱱᱚᱣᱟ ᱠᱚᱫᱚ ᱦᱩᱭᱩᱜ ᱠᱟᱱᱟ ᱥᱟᱶᱛᱟ ᱟᱹᱨᱤ ᱡᱳᱜᱟᱡᱳᱜᱽ ᱢᱟᱫᱽᱫᱷᱚᱢ ᱥᱮ ᱛᱟᱞᱢᱟ ᱨᱮᱭᱟᱜ ᱡᱤᱣᱤ᱾ ᱥᱟᱶᱛᱟ ᱟᱹᱨᱤ ᱡᱳᱜᱟᱡᱳᱜᱽ ᱛᱟᱞᱢᱟ ᱫᱚ ᱚᱱᱞᱟᱭᱤᱱ ᱥᱟᱶᱛᱟ ᱟᱹᱨᱤ ᱡᱟᱞᱟᱢ ᱜᱚᱲᱦᱟᱭ ᱨᱮ ᱜᱚᱲᱚᱭ ᱮᱢᱚᱜᱼᱟ, ᱡᱟᱦᱟᱸ ᱛᱮᱫᱚ ᱥᱟᱢᱟᱡᱤᱭᱟᱹ ᱛᱚᱱᱚᱞᱮ ᱠᱮᱴᱮᱡᱟ᱾ ᱦᱮᱡ ᱟᱹᱜᱩ ᱟᱠᱟᱱ ᱯᱨᱤᱱᱴ ᱟᱨ ᱤᱞᱮᱠᱴᱨᱚᱱᱤᱠ ᱢᱤᱰᱤᱭᱟ ᱛᱟᱞᱢᱟ ᱨᱮᱫᱚ ᱢᱤᱫᱴᱟᱝ ᱜᱮ ᱯᱷᱮᱰᱟᱛ ᱟᱨ ᱛᱟᱭᱚᱢ ᱧᱟᱢᱚᱜᱼᱟ᱾ ᱥᱟᱢᱟᱡᱤᱭᱟᱹ ᱥᱮ ᱥᱟᱶᱛᱟ ᱟᱹᱨᱤ ᱛᱟᱞᱢᱟ ᱫᱚ ᱤᱞᱮᱠᱴᱨᱚᱱᱤᱠ ᱟᱨ ᱯᱨᱤᱱᱴ ᱢᱤᱰᱤᱭᱟ ᱠᱷᱚᱱ ᱫᱚ ᱡᱩᱫᱟᱹ ᱜᱮᱭᱟ᱾ ᱥᱟᱢᱟᱡᱤᱭᱟᱹ ᱜᱚᱱᱚᱢᱟᱫᱽᱫᱷᱚᱢ ᱛᱟᱞᱟᱛᱮ ᱥᱟᱶᱛᱟ ᱟᱹᱨᱤ ᱛᱟᱞᱢᱟ ᱨᱮᱭᱟᱜ ᱮᱥᱮᱨᱚᱜ ᱧᱮᱞ ᱧᱟᱢᱚᱜᱼᱟ᱾ ᱚᱱᱟ ᱠᱚ ᱢᱩᱫᱽᱨᱮ ᱦᱩᱭᱩᱜ ᱠᱟᱱᱟ, ᱯᱳᱭᱞᱳ ᱛᱮᱫᱚ ᱯᱷᱮᱥᱵᱩᱠ, ᱡᱮᱜᱮᱛ ᱨᱮ ᱥᱟᱢᱟᱡᱤᱭᱟᱹ ᱡᱳᱜᱟᱡᱳᱜᱽ ᱛᱮᱭᱟᱨ ᱨᱮᱭᱟᱜ ᱣᱮᱵᱥᱟᱭᱤᱴ᱾ ᱡᱟᱦᱟᱸ ᱛᱤᱱᱟᱹᱜ ᱧᱮᱞᱚᱜ ᱠᱟᱱ ᱤᱱᱴᱟᱨᱱᱮᱴ ᱥᱟᱢᱟᱡᱤᱭᱟᱹ ᱛᱟᱞᱢᱟ ᱠᱷᱚᱱ ᱫᱷᱟᱹᱨᱛᱤ ᱡᱟᱠᱟᱛ ᱨᱮ ᱢᱟᱨᱟᱝ ᱛᱟᱞᱢᱟ ᱫᱚ ᱦᱩᱭᱩᱜ ᱠᱟᱱᱟ ᱯᱷᱮᱥᱵᱩᱠ᱾ ᱱᱚᱣᱟ ᱫᱚ 2004 ᱥᱟᱞ ᱨᱮ ᱢᱟᱨᱠᱤᱱ ᱡᱩᱠᱛᱚᱨᱟᱥᱴᱨᱚ ᱨᱮᱱ ᱢᱟᱨᱠ ᱡᱩᱠᱟᱨᱵᱟᱨᱜ ᱯᱷᱮᱥᱵᱩᱠ ᱧᱩᱛᱩᱢ ᱡᱟᱞᱟᱢ ᱫᱚᱭ ᱛᱮᱭᱟᱨ ᱥᱟᱹᱛ ᱞᱮᱫᱟ᱾ ᱯᱷᱮᱥᱵᱩᱠ ᱠᱚ ᱵᱮᱣᱦᱟᱨ ᱮᱫᱟ ᱦᱚᱲ ᱞᱮᱠᱷᱟ ᱫᱚ ᱡᱮᱜᱮᱛ ᱡᱟᱠᱟᱛ ᱨᱮ 500 ᱠᱳᱲᱳᱨ ᱜᱟᱱ ᱦᱩᱭᱩᱜᱼᱟ, ᱡᱟᱦᱟᱸ ᱨᱮ 13 ᱠᱷᱚᱱ 17 ᱵᱚᱪᱷᱚᱨ ᱩᱢᱮᱨᱟᱱ ᱠᱚᱲᱟ ᱠᱩᱲᱤ ᱠᱚ ᱢᱩᱫᱽᱨᱮ 60% ᱠᱷᱚᱱ ᱡᱟᱹᱥᱛᱤ ᱦᱚᱲᱟᱜ ᱜᱮ ᱥᱟᱢᱟᱡᱤᱭᱟᱹ ᱡᱳᱜᱟᱡᱳᱜᱽ ᱯᱨᱚᱯᱷᱟᱭᱤᱞ ᱢᱮᱱᱟᱜ ᱛᱟᱠᱚᱣᱟ᱾ ᱚᱱᱟ ᱠᱚ ᱢᱩᱫᱽᱨᱮ ᱵᱷᱟᱨᱚᱛ ᱫᱤᱥᱚᱢ ᱨᱮ 24 ᱠᱳᱴᱤ 10 ᱞᱟᱠᱷ᱾ ᱱᱟᱦᱟᱜ ᱫᱚ ᱥᱟᱶᱛᱟ ᱟᱹᱨᱤ ᱛᱟᱞᱢᱟ ᱠᱚ ᱢᱩᱫᱽᱨᱮ ᱯᱷᱮᱥᱵᱩᱠ ᱫᱚ ᱢᱟᱱᱣᱟ ᱡᱤᱭᱚᱱ ᱨᱮ ᱜᱟᱹᱦᱤᱨ ᱮᱥᱮᱨᱮ ᱫᱚᱦᱚ ᱤᱫᱤᱭᱮᱫ ᱠᱟᱱᱟ᱾ ᱫᱷᱟᱹᱨᱛᱤ ᱨᱮᱭᱟᱜ ᱢᱤᱫ ᱠᱚᱪᱟ ᱠᱷᱚᱱ ᱟᱨ ᱢᱤᱫ ᱠᱚᱪᱟ ᱨᱮᱱ ᱢᱟᱱᱣᱟ ᱠᱚ ᱢᱩᱫᱽᱨᱮ ᱡᱳᱜᱟᱡᱳᱜᱽ ᱛᱟᱞᱟᱛᱮ ᱥᱟᱹᱜᱟᱹᱭᱮ ᱛᱮᱭᱟᱨᱮᱫ ᱠᱟᱱᱟ᱾ ᱯᱷᱮᱥᱵᱩᱠ ᱨᱮᱭᱟᱜ ᱡᱟᱹᱫᱩ ᱛᱮ ᱥᱟᱦᱟ ᱟᱠᱟᱫᱟᱭ ᱥᱟᱶᱛᱟ ᱟᱹᱨᱤ ᱵᱷᱮᱯᱮᱜᱮᱫ᱾ ᱯᱷᱮᱥᱵᱩᱠ ᱛᱟᱞᱢᱟ ᱨᱮᱱ ᱨᱟᱹᱥᱤᱭᱟᱹ ᱠᱚᱫᱚ ᱟᱠᱚ ᱠᱩᱥᱤ ᱡᱟᱦᱟᱸᱭ ᱜᱮ ᱜᱟᱛᱮᱜ ᱞᱟᱹᱜᱤᱫ ᱱᱮᱦᱚᱨ ᱠᱚ ᱵᱷᱮᱡᱟ ᱫᱟᱲᱮᱭᱟᱠᱚᱣᱟ᱾ ᱟᱨᱦᱚᱸ ᱡᱟᱦᱟᱸᱭᱟᱜ ᱜᱮ ᱜᱟᱛᱮ ᱱᱮᱣᱛᱟᱭ ᱨᱩᱣᱟᱹᱲ ᱫᱟᱲᱮᱭᱟᱜᱼᱟ᱾ ᱯᱷᱮᱥᱵᱩᱠ ᱛᱟᱞᱟᱛᱮ ᱥᱮᱭᱟᱨ ᱟᱠᱟᱱ ᱪᱤᱛᱟᱹᱨ, ᱵᱷᱤᱰᱤᱭᱳ, ᱢᱚᱛᱟᱢᱚᱛ ᱪᱮᱛᱟᱱ ᱨᱮᱦᱚᱸᱭ ᱨᱚᱲ ᱫᱟᱲᱮᱭᱟᱜᱼᱟ᱾ ᱱᱚᱣᱟ ᱛᱟᱞᱟᱛᱮ ᱥᱟᱶᱛᱟ ᱢᱟᱹᱱᱢᱤ ᱠᱚ ᱵᱩᱜᱤ ᱵᱟᱹᱲᱤᱡ ᱫᱤᱥ ᱦᱩᱫᱤᱥ ᱥᱟᱶ ᱥᱟᱶᱛᱮ ᱫᱷᱟᱹᱨᱛᱤ ᱨᱮᱭᱟᱜ ᱟᱭᱢᱟ ᱞᱮᱠᱟᱱ ᱰᱚᱜᱚᱨ ᱠᱚ ᱵᱟᱲᱟᱭ ᱫᱟᱲᱮᱭᱟᱜᱼᱟ ᱟᱨ ᱠᱚ ᱵᱟᱲᱟᱭ ᱦᱚᱪᱚ ᱫᱟᱲᱮᱭᱟᱠᱚᱣᱟ᱾ ᱫᱷᱟᱹᱨᱛᱤ ᱡᱟᱠᱟᱛ ᱨᱮᱱ ᱢᱟᱹᱱᱢᱤ ᱥᱟᱶᱛᱮ ᱜᱟᱛᱮ ᱥᱟᱹᱜᱟᱹᱭ ᱠᱚ ᱛᱮᱭᱟᱨ ᱫᱟᱲᱮᱭᱟᱜᱼᱟ ᱟᱨ ᱟᱠᱚ ᱢᱚᱱ ᱠᱩᱥᱤ ᱢᱤᱫ ᱰᱚᱸᱰᱮᱠ ᱛᱮ ᱜᱟᱛᱮ ᱥᱟᱹᱜᱟᱹᱭ ᱠᱚ ᱛᱚᱯᱟᱜ ᱫᱟᱲᱮᱭᱟᱜᱼᱟ᱾ ᱫᱷᱟᱹᱨᱛᱤ ᱨᱮᱭᱟᱜ ᱡᱟᱦᱟᱸ ᱠᱚᱬ ᱠᱷᱚᱱ ᱜᱮ ᱱᱚᱣᱟ ᱛᱟᱞᱢᱟ ᱛᱟᱞᱟᱛᱮ ᱜᱟᱛᱮ ᱠᱚ ᱨᱚᱯᱚᱲ ᱫᱟᱲᱮᱭᱟᱜᱼᱟ᱾ ᱫᱚᱥᱟᱨ ᱫᱚ ᱵᱞᱚᱜ᱾ ᱵᱞᱚᱜ ᱟᱹᱲᱟᱹ ᱫᱚ ᱳᱭᱮᱵ ᱞᱚᱜ ᱠᱷᱚᱱ ᱦᱮᱡ ᱟᱠᱟᱱᱟ, ᱡᱟᱦᱟᱸ ᱨᱮᱭᱟᱜ ᱢᱮᱱᱮᱛ ᱫᱚ ᱦᱩᱭᱩᱜ ᱠᱟᱱᱟ ᱜᱟᱯᱟᱞᱢᱟᱨᱟᱣ ᱨᱮᱭᱟᱜ ᱥᱟᱭᱤᱴ᱾ ᱱᱟᱦᱟᱜ ᱡᱮᱜᱮᱛ ᱨᱮ ᱡᱟᱦᱟᱱᱟᱜ ᱵᱟᱰᱟᱭ ᱛᱮᱱᱟᱜ ᱟᱹᱰᱤ ᱞᱟᱹᱠᱛᱤ ᱯᱟᱲᱟᱣ ᱟᱠᱟᱱᱟ᱾ ᱯᱩᱛᱷᱤ ᱥᱮ ᱯᱚᱛᱚᱵ ᱢᱩᱨᱟᱹᱭ ᱨᱮ ᱦᱟᱡᱟᱨ ᱦᱟᱡᱟᱨ ᱯᱩᱛᱷᱤ ᱨᱮ ᱞᱟᱹᱠᱛᱤ ᱨᱮᱱᱟᱜ ᱵᱟᱰᱟᱭ ᱛᱮᱱᱟᱜ ᱯᱟᱸᱡᱟ ᱨᱮ ᱟᱭᱢᱟ ᱚᱠᱛᱚᱭ ᱦᱟᱛᱟᱣᱟ ᱥᱮ ᱟᱡᱷᱟᱴ ᱦᱚᱸ ᱦᱩᱭᱩᱜᱼᱟ᱾ ᱟᱨ ᱱᱚᱣᱟ ᱦᱟᱨᱠᱮᱛ ᱠᱷᱚᱱ ᱨᱤᱦᱟᱹᱭ ᱧᱟᱢ ᱞᱟᱹᱜᱤᱫ ᱛᱮ ᱤᱱᱴᱟᱨᱱᱮᱴ ᱨᱮᱭᱟᱜ ᱜᱚᱲᱚ ᱦᱟᱛᱟᱣ ᱠᱟᱛᱮ ᱠᱟᱹᱢᱤ ᱥᱩᱥᱟᱹᱨ ᱟᱠᱟᱱᱟ᱾ ᱛᱟᱭᱚᱢ ᱫᱟᱨᱟᱢ ᱚᱱᱟ ᱤᱱᱴᱟᱨᱱᱮᱴ ᱨᱮᱭᱟᱜ ᱠᱟᱹᱨᱫᱷᱟᱹᱱᱤ ᱫᱚ ᱵᱞᱚᱜ ᱢᱮᱱᱛᱮ ᱵᱟᱰᱟᱭ ᱟᱠᱟᱱᱟ᱾ ᱱᱚᱣᱟ ᱛᱟᱞᱢᱟ ᱛᱟᱞᱟᱛᱮ ᱡᱟᱦᱟᱸᱭ ᱡᱟᱦᱟᱱᱟᱜ ᱥᱟᱸᱫᱮᱥᱮ ᱥᱟᱢᱟᱝᱟ, ᱩᱱᱤ ᱫᱚ ᱵᱞᱚᱜᱟᱨ ᱠᱚ ᱢᱮᱛᱟᱭᱟ᱾ ᱢᱟᱹᱱᱢᱤᱭᱟᱜ ᱵᱟᱰᱟᱭ ᱨᱮᱱᱟᱜ ᱥᱟᱱᱟ ᱢᱟᱨᱚᱛ ᱞᱟᱹᱜᱤᱫ ᱵᱞᱚᱜ ᱨᱮᱭᱟᱜ ᱚᱥᱟᱢᱵᱷᱮᱲ ᱮᱱᱮᱢ ᱢᱮᱱᱟᱜ ᱟᱠᱟᱫᱟ᱾ ᱥᱟᱨᱟ ᱜᱷᱟᱹᱲᱤᱡ ᱢᱟᱹᱱᱢᱤ ᱵᱞᱚᱜ ᱨᱮᱭᱟᱜ ᱱᱟᱯᱟᱭ ᱪᱟᱦᱤᱫᱟ ᱪᱮᱛᱟᱱ ᱨᱮ ᱵᱩᱱᱤᱭᱟᱹᱫ ᱵᱟᱰᱟᱭ ᱨᱮᱭᱟᱜ ᱮ ᱛᱚᱞᱟᱥ ᱮᱫᱟᱭ᱾ ᱟᱨᱦᱚᱸ ᱠᱷᱚᱸᱫᱽᱨᱚᱱ ᱛᱟᱞᱟᱛᱮ ᱱᱟᱱᱟ ᱦᱩᱱᱟᱹᱨ ᱠᱟᱹᱢᱤ ᱯᱟᱸᱡᱟᱭ ᱜᱚᱴᱟᱭᱮᱫᱟ᱾ ᱱᱚᱝᱠᱟ ᱠᱟᱛᱮ ᱜᱮ ᱫᱤᱱᱟᱹᱢ ᱞᱟᱠᱷ ᱞᱟᱠᱷ ᱱᱟᱣᱟ ᱵᱞᱚᱜ ᱨᱮᱭᱟᱜ ᱡᱟᱱᱟᱢ ᱦᱩᱭᱩᱜ ᱠᱟᱱᱟ᱾ ᱚᱱᱟ ᱥᱟᱶᱛᱮ ᱛᱮᱭᱟᱨᱚᱜ ᱠᱟᱱᱟ ᱚᱱᱞᱟᱭᱤᱱ ᱨᱮ ᱠᱳᱴᱤ ᱠᱳᱴᱤ ᱚᱱᱚᱞ᱾ ᱛᱮᱥᱟᱨᱟᱜ ᱫᱚ ᱦᱩᱭᱩᱜ ᱠᱟᱱᱟ ᱤᱭᱩᱴᱩᱵ᱾ ᱤᱭᱩᱴᱩᱵ ᱫᱚ ᱢᱤᱫᱴᱟᱝ ᱵᱷᱤᱰᱤᱭᱳ ᱮᱯᱮᱢ ᱪᱟᱯᱟᱞ ᱨᱮᱭᱟᱜ ᱥᱟᱭᱤᱴ᱾ ᱱᱚᱣᱟ ᱫᱚ ᱱᱟᱦᱟᱜ ᱤᱱᱴᱟᱨᱱᱮᱴ ᱡᱚᱜᱚᱛ ᱨᱮ ᱦᱚᱲ ᱠᱚ ᱞᱟᱹᱜᱤᱫ ᱵᱷᱤᱰᱤᱭᱳ ᱥᱟᱭᱤᱴ, ᱡᱟᱦᱟᱸ ᱛᱟᱞᱢᱟ ᱛᱟᱞᱟᱛᱮ ᱵᱷᱤᱰᱤᱭᱳᱭ ᱟᱯᱞᱳᱰ, ᱧᱮᱞ ᱟᱨ ᱮᱯᱮᱢ ᱪᱟᱯᱟᱞ ᱠᱟᱹᱢᱤ ᱠᱚ ᱠᱚᱨᱟᱣ ᱫᱟᱲᱮᱭᱟᱜᱼᱟ᱾ ᱤᱭᱩᱴᱩᱵ ᱛᱟᱞᱟᱛᱮ ᱞᱟᱭᱤᱵᱷ ᱠᱚᱨᱟᱜ ᱠᱟᱱᱟ, ᱢᱮᱱᱫᱚ ᱤᱭᱩᱴᱩᱵ ᱛᱟᱞᱟᱛᱮ ᱫᱤᱥᱚᱢ ᱨᱮᱱ ᱥᱟᱱᱟᱢ ᱢᱟᱹᱱᱢᱤ ᱴᱷᱮᱱ ᱜᱷᱚᱴᱟᱜ ᱠᱟᱱ ᱜᱷᱚᱴᱚᱱᱟ ᱜᱷᱚᱴᱟᱜ ᱥᱟᱶᱛᱮ ᱥᱟᱱᱟᱢ ᱦᱚᱲᱟᱜ ᱛᱤᱨᱮ ᱥᱮᱴᱮᱨᱚᱜ ᱠᱟᱱᱟ᱾ ᱯᱩᱱᱟᱜ ᱫᱚ ᱜᱩᱜᱩᱞ ᱯᱞᱟᱥ᱾ ᱜᱩᱜᱩᱞ ᱯᱞᱟᱥ ᱫᱚ ᱦᱩᱭᱩᱜ ᱠᱟᱱᱟ ᱥᱟᱨᱪ ᱤᱧᱡᱤᱱ᱾ ᱜᱩᱜᱩᱞᱟᱜ ᱥᱟᱢᱟᱡᱤᱭᱟᱹ ᱡᱳᱜᱟᱡᱳᱜᱽ ᱨᱮᱭᱟᱜ ᱢᱤᱫᱴᱟᱝ ᱥᱟᱭᱤᱴ ᱠᱟᱱᱟ᱾ ᱱᱚᱣᱟ ᱪᱟᱹᱞᱩ ᱛᱟᱭᱚᱢ ᱠᱷᱚᱱ ᱜᱮ ᱱᱚᱣᱟ ᱨᱮᱱ ᱠᱩᱥᱤᱭᱟᱱ ᱦᱚᱲ ᱠᱚ ᱥᱟᱸᱜᱮ ᱟᱠᱟᱱᱟ᱾ ᱜᱩᱜᱩᱞ ᱯᱞᱟᱥ ᱫᱚ ᱥᱟᱢᱟᱡᱤᱠ ᱡᱳᱜᱟᱡᱳᱜᱽ ᱨᱮᱭᱟᱜ ᱥᱟᱭᱤᱴ ᱯᱷᱮᱥᱵᱩᱠ ᱞᱮᱠᱟ ᱵᱟᱝ ᱠᱟᱛᱮ ᱜᱩᱜᱩᱞ ᱯᱟᱦᱴᱟ ᱠᱷᱚᱱ ᱱᱚᱣᱟ ᱠᱟᱛᱷᱟ ᱠᱚ ᱞᱟᱹᱭ ᱥᱚᱫᱚᱨ ᱟᱠᱟᱫᱟ᱾ ᱛᱚᱵᱮ ᱯᱷᱮᱥᱵᱩᱠ ᱥᱟᱶᱛᱮ ᱠᱟᱹᱴᱤᱡ ᱢᱤᱞ ᱢᱮᱱᱟᱜ ᱨᱮᱦᱚᱸ ᱥᱟᱢᱟᱡᱤᱭᱟᱹ ᱡᱳᱜᱟᱡᱳᱜᱽ ᱛᱟᱞᱢᱟ ᱠᱚ ᱵᱮᱣᱦᱟᱨᱮᱫ ᱠᱟᱱ ᱛᱟᱞᱟᱨᱮ ᱥᱟᱢᱟᱝ ᱥᱚᱫᱚᱨ ᱜᱮ ᱱᱚᱣᱟ ᱨᱮᱭᱟᱜ ᱩᱫᱽᱡᱳᱜᱽ ᱫᱚ᱾ ᱢᱚᱬᱮᱭᱟᱜ ᱫᱚ ᱦᱩᱭᱩᱜ ᱠᱟᱱᱟ ᱴᱩᱭᱴᱟᱨ ᱥᱮ ᱮᱠᱥ᱾ ᱱᱟᱦᱟᱜ ᱡᱮᱜᱮᱛ ᱨᱮ ᱡᱟᱦᱟᱸ ᱛᱤᱱᱟᱹᱜ ᱥᱟᱢᱟᱡᱤᱭᱟᱹ ᱛᱟᱞᱢᱟ ᱢᱮᱱᱟᱜ ᱟᱠᱟᱫᱟ, ᱚᱱᱟ ᱠᱚ ᱢᱩᱫᱽ ᱨᱮᱦᱚᱸ ᱢᱤᱫ ᱧᱩᱛᱩᱢᱟᱱ ᱴᱷᱟᱶ ᱮ ᱦᱟᱢᱮᱴ ᱟᱠᱟᱫᱟ᱾ ᱴᱩᱭᱴᱟᱨ ᱥᱮ ᱮᱠᱥ ᱫᱚ ᱥᱟᱢᱟᱡᱤᱭᱟᱹ ᱜᱟᱹᱦᱤᱨ ᱨᱮᱭᱟᱜ ᱡᱳᱜᱟᱡᱳᱜᱽ ᱵᱮᱵᱚᱥᱛᱟ ᱠᱟᱱᱟ᱾ ᱱᱚᱣᱟ ᱫᱚ ᱢᱟᱭᱠᱨᱳ ᱵᱞᱚᱜᱤᱝ ᱨᱮᱭᱟᱜ ᱢᱤᱫ ᱳᱭᱮᱵᱥᱟᱭᱤᱴ ᱠᱟᱱᱟ, ᱡᱟᱦᱟᱸ ᱫᱚ ᱡᱚᱛᱚ ᱠᱷᱚᱱ ᱵᱟᱹᱲᱛᱤ ᱦᱚᱲ ᱠᱚ ᱵᱮᱣᱦᱟᱨ ᱮᱫᱟ ᱟᱨ ᱡᱚᱛᱚ ᱠᱷᱚᱱ ᱵᱟᱹᱲᱛᱤ 280 ᱜᱚᱴᱟᱝ ᱟᱠᱠᱷᱚᱨ ᱛᱮ ᱚᱞ ᱠᱟᱛᱮ ᱨᱚᱲ ᱠᱚ ᱮᱯᱮᱢ ᱪᱟᱯᱟᱞ ᱫᱟᱲᱮᱭᱟᱜ ᱠᱟᱱᱟ᱾ ᱴᱩᱭᱴᱟᱨ ᱥᱮ ᱮᱠᱥ ᱫᱚ ᱱᱮᱛᱟᱨ ᱢᱚᱱᱛᱨᱤ, ᱵᱚᱞᱤᱣᱩᱰ, ᱴᱚᱞᱤᱣᱩᱰ ᱨᱮᱱ ᱚᱵᱷᱤᱱᱮᱛᱟ ᱚᱵᱷᱤᱱᱮᱛᱨᱤ ᱠᱷᱚᱱ ᱮᱛᱚᱦᱚᱵ ᱠᱟᱛᱮ ᱡᱮᱜᱮᱛ ᱡᱟᱠᱟᱛ ᱨᱮᱱ ᱟᱭᱢᱟ ᱢᱟᱹᱱᱢᱤ ᱮᱠᱥ ᱠᱚ ᱵᱮᱵᱚᱦᱟᱨ ᱮᱫᱟ᱾ ᱟᱨᱦᱚᱸ ᱟᱭᱢᱟ ᱡᱳᱜᱟᱡᱳᱜᱽ ᱛᱟᱞᱢᱟ ᱢᱮᱱᱟᱜ ᱟᱠᱟᱫᱟ᱾ ᱚᱱᱟ ᱠᱚ ᱢᱩᱫᱽᱨᱮ ᱤᱱᱥᱴᱟᱜᱨᱟᱢ, ᱯᱷᱮᱥᱴᱟᱭᱤᱢ, ᱜᱩᱜᱩᱞ ᱴᱚᱠ, ᱜᱩᱜᱩᱞ ᱵᱷᱚᱭᱮᱥ, ICQ, Gmail, ᱤᱭᱟᱦᱩ ᱢᱮᱥᱮᱧᱡᱟᱨ, ᱦᱳᱣᱟᱴᱥᱮᱯ ᱮᱢᱟᱱ ᱮᱢᱟᱱ᱾ ᱱᱚᱣᱟ ᱠᱚ ᱥᱟᱢᱟᱡᱤᱭᱟᱹ ᱡᱳᱜᱟᱡᱳᱜᱽ ᱛᱟᱞᱢᱟ ᱛᱟᱞᱟᱛᱮ ᱡᱟᱦᱟᱸ ᱥᱚᱞᱦᱮ ᱵᱚᱱ ᱧᱟᱢ ᱮᱫᱟ, ᱚᱱᱟ ᱠᱚᱫᱚ ᱦᱩᱭᱩᱜ ᱠᱟᱱᱟ, ᱢᱤᱫ, ᱥᱟᱢᱟᱡᱤᱭᱟᱹ ᱡᱳᱜᱟᱡᱳᱜᱽ ᱛᱟᱞᱢᱟ ᱫᱚ ᱚᱛᱱᱚᱜ ᱨᱮᱭᱟᱜ ᱡᱟᱸᱜᱮ ᱫᱟᱨᱟᱢ ᱛᱟᱞᱚᱢ ᱠᱟᱛᱮ ᱢᱟᱹᱱᱢᱤ ᱠᱚ ᱟᱹᱰᱤ ᱥᱳᱨ ᱥᱳᱯᱳᱨ ᱮ ᱟᱹᱜᱩ ᱟᱠᱟᱫ ᱠᱚᱣᱟ᱾ ᱫᱚᱥᱟᱨ, ᱱᱚᱣᱟ ᱠᱚ ᱛᱟᱞᱢᱟ ᱛᱟᱞᱟᱛᱮ ᱢᱟᱨᱮ ᱜᱟᱛᱮ ᱯᱟᱸᱡᱟ, ᱱᱟᱣᱟ ᱜᱟᱛᱮ ᱛᱮᱭᱟᱨ ᱨᱮᱦᱚᱸ ᱟᱯᱱᱟᱨᱟᱜ ᱫᱟᱨᱚᱣᱟᱜ ᱯᱟᱨᱚᱢ ᱠᱟᱛᱮ ᱮᱴᱟᱜ ᱠᱚᱦᱚᱸᱭ ᱱᱮᱣᱛᱟ ᱫᱟᱲᱮᱭᱟᱠᱚᱣᱟ᱾ ᱛᱮᱥᱟᱨ, ᱱᱚᱣᱟ ᱛᱟᱞᱢᱟ ᱛᱟᱞᱟᱛᱮ ᱟᱹᱰᱤ ᱟᱞᱜᱟᱛᱮ ᱱᱟᱱᱟ ᱦᱩᱱᱟᱹᱨ ᱰᱚᱜᱚᱨ ᱧᱟᱢᱚᱜᱼᱟ᱾ ᱯᱩᱱᱟᱜ ᱫᱚ, ᱱᱚᱣᱟ ᱛᱟᱞᱢᱟ ᱠᱚᱨᱮ ᱥᱮᱞᱮᱫᱚᱜ ᱞᱟᱹᱜᱤᱫ ᱛᱮᱫᱚ ᱚᱱᱠᱟ ᱞᱮᱠᱟ ᱵᱟᱝ ᱠᱷᱚᱨᱚᱪᱚᱜ ᱛᱮ ᱟᱹᱰᱤ ᱥᱟᱸᱜᱮ ᱦᱚᱲ ᱠᱚ ᱵᱮᱣᱦᱟᱨ ᱫᱟᱲᱮᱭᱟᱜᱼᱟ᱾ ᱢᱚᱬᱮᱭᱟᱜ, ᱥᱟᱢᱟᱡᱤᱭᱟᱹ ᱛᱟᱞᱢᱟ ᱛᱟᱞᱟᱛᱮ ᱥᱟᱸᱜᱮ ᱯᱟᱹᱨᱥᱤ ᱛᱮ ᱚᱞ ᱠᱟᱛᱮ ᱨᱚᱲ ᱜᱟᱱᱚᱜᱼᱟ᱾ ᱛᱩᱨᱩᱭ, ᱥᱟᱢᱟᱡᱤᱭᱟᱹ ᱛᱟᱞᱢᱟ ᱛᱟᱞᱟᱛᱮ ᱯᱷᱩᱨᱜᱟᱹᱞ ᱛᱮ ᱢᱚᱛᱟᱢᱚᱛ ᱥᱚᱫᱚᱨ ᱟᱨ ᱚᱱᱚᱞᱤᱭᱟᱹ ᱠᱚᱣᱟᱜ ᱠᱟᱹᱨᱫᱷᱟᱹᱱᱤ ᱦᱚᱸ ᱥᱟᱢᱟᱝ ᱥᱚᱫᱚᱨ ᱜᱟᱱᱚᱜᱼᱟ᱾ ᱚᱱᱠᱟᱜᱮ ᱥᱳᱥᱟᱞ ᱢᱤᱰᱤᱭᱟ ᱥᱮ ᱥᱟᱢᱟᱡᱤᱭᱟᱹ ᱡᱳᱜᱟᱡᱳᱜᱽ ᱛᱟᱞᱢᱟ ᱨᱮ ᱮᱴᱠᱮᱴᱚᱬᱮ ᱠᱚ ᱦᱩᱭᱩᱜ ᱠᱟᱱ᱾ ᱢᱤᱫ, ᱥᱟᱢᱟᱡᱤᱭᱟᱹ ᱛᱟᱞᱢᱟ ᱨᱮᱭᱟᱜ ᱡᱚᱛᱷᱟᱛ ᱵᱮᱣᱦᱟᱨ ᱵᱟᱝᱛᱮ ᱥᱚᱢᱟᱡᱽ ᱞᱚᱦᱚᱢ ᱰᱟᱦᱟᱨ ᱛᱮ ᱢᱚᱰᱷᱟᱜ ᱠᱟᱱᱟ᱾ ᱵᱟᱨ, ᱠᱩᱢᱩᱱᱤᱭᱟᱹ ᱦᱚᱲ ᱠᱚ ᱚᱲᱟᱜ ᱨᱮ ᱫᱩᱲᱩᱵ ᱫᱩᱲᱩᱵ ᱫᱷᱟᱹᱨᱛᱤ ᱡᱟᱠᱟᱛ ᱨᱮᱱ ᱢᱟᱹᱱᱢᱤ ᱠᱚ ᱥᱮᱸᱫᱽᱨᱟ ᱧᱟᱢ ᱠᱟᱛᱮ ᱥᱟᱢᱟᱡᱤᱭᱟᱹ ᱛᱟᱞᱢᱟ ᱛᱟᱞᱟᱛᱮ ᱟᱭᱢᱟ ᱦᱚᱲ ᱠᱚ ᱦᱮᱠ ᱮᱫ ᱠᱚᱣᱟ ᱫᱤᱱᱟᱹᱢ ᱫᱤᱱ᱾ ᱥᱟᱢᱟᱡᱤᱭᱟᱹ ᱜᱚᱱᱚᱢᱟᱫᱽᱫᱷᱚᱢ ᱨᱮ ᱛᱤᱨᱞᱟᱹ ᱦᱚᱯᱚᱱ ᱠᱚ᱾ ᱥᱟᱢᱟᱡᱤᱭᱟᱹ ᱡᱳᱜᱟᱡᱳᱜᱽ ᱛᱟᱞᱢᱟ ᱵᱮᱣᱦᱟᱨ ᱨᱮᱭᱟᱜ ᱫᱟᱣ ᱠᱚ ᱧᱟᱢ ᱠᱟᱛᱮ ᱛᱤᱨᱞᱟᱹ ᱦᱚᱯᱚᱱ ᱠᱚ ᱟᱹᱰᱤ ᱟᱭᱢᱟ ᱠᱚ ᱪᱮᱴᱷᱟᱣ ᱟᱠᱟᱱᱟ᱾ ᱫᱟᱠᱟ ᱚᱲᱟᱜ ᱨᱮ ᱫᱩᱲᱩᱵ ᱠᱟᱛᱮ ᱜᱮ ᱟᱠᱚᱣᱟᱜ ᱛᱤ ᱛᱟᱞᱠᱷᱟ ᱨᱮ ᱡᱮᱜᱮᱛ ᱡᱟᱠᱟᱛ ᱨᱮᱭᱟᱜ ᱥᱟᱱᱟᱢ ᱞᱮᱠᱟᱱ ᱵᱩᱜᱤ ᱡᱩᱫᱟᱹ ᱠᱟᱛᱷᱟ ᱠᱚ ᱟᱸᱜᱚᱪ ᱫᱟᱲᱮᱭᱟᱜ ᱠᱟᱱᱟ᱾ ᱟᱯᱱᱟᱨ ᱛᱮᱠᱚ ᱛᱩᱞᱟᱹ ᱡᱚᱠᱷᱟ ᱫᱟᱲᱮᱭᱟᱜ ᱠᱟᱱᱟ᱾ ᱥᱟᱢᱟᱡᱤᱭᱟᱹ ᱛᱟᱞᱢᱟ ᱨᱮ ᱮᱴᱟᱜ ᱮᱴᱟᱜ ᱛᱤᱨᱞᱟᱹ ᱠᱚᱣᱟᱜ ᱠᱟᱹᱨᱫᱷᱟᱹᱱᱤ ᱧᱮᱞ ᱠᱟᱛᱮ ᱟᱠᱚ ᱦᱚᱸ ᱥᱟᱢᱟᱡᱤᱭᱟᱹ ᱛᱟᱞᱢᱟ ᱛᱟᱞᱟᱛᱮ ᱞᱟᱦᱟ ᱥᱮᱫ ᱞᱟᱦᱟ ᱨᱮᱭᱟᱜ ᱠᱩᱠᱢᱩ ᱠᱚ ᱧᱮᱞ ᱠᱟᱛᱮ ᱠᱟᱹᱢᱤ ᱨᱮᱠᱚ ᱪᱷᱩᱴᱟᱹᱣ ᱟᱠᱟᱱᱟ᱾ ᱟᱵᱚᱨᱮᱱ ᱟᱭᱢᱟ ᱛᱤᱨᱞᱟᱹ ᱜᱮ ᱤᱭᱩᱴᱩᱵᱽ ᱨᱮ ᱥᱮᱨᱮᱧ ᱠᱟᱛᱮ ᱱᱤᱛᱚᱜ ᱟᱭᱢᱟ ᱴᱟᱠᱟ ᱠᱚ ᱨᱳᱡᱽᱜᱟᱨ ᱮᱫᱟ᱾ ᱠᱟᱹᱣᱰᱤ ᱫᱟᱲᱮ ᱛᱮᱠᱚ ᱠᱮᱴᱮᱡ ᱟᱠᱟᱱᱟ᱾ ᱤᱥᱤᱱ ᱵᱟᱥᱟᱝ ᱨᱮᱭᱟᱜ ᱴᱤᱯᱥ ᱠᱚ ᱥᱚᱫᱚᱨ ᱥᱟᱢᱟᱝ ᱮᱫᱟ᱾ ᱯᱟᱹᱨᱥᱤ ᱥᱟᱶᱦᱮᱫ ᱦᱟᱨᱟ ᱵᱩᱨᱩ ᱞᱟᱹᱜᱤᱫ ᱤ-ᱢᱮᱜᱟᱡᱤᱱ ᱠᱚ ᱥᱟᱯᱲᱟᱣ ᱥᱟᱶ ᱥᱟᱶᱛᱮ ᱱᱟᱱᱟ ᱦᱩᱱᱟᱹᱨ ᱚᱞ ᱵᱤᱞ ᱨᱮ ᱡᱚᱯᱲᱟᱣ ᱢᱮᱱᱟᱜ ᱠᱚᱣᱟ᱾ ᱣᱤᱠᱤᱯᱤᱰᱤᱭᱟ ᱨᱮ ᱠᱟᱹᱢᱤ ᱠᱟᱛᱮ ᱡᱮᱜᱮᱛ ᱡᱟᱠᱟᱛ ᱨᱮ ᱥᱟᱱᱛᱟᱲᱤ ᱯᱟᱹᱨᱥᱤ ᱠᱚ ᱥᱚᱫᱚᱨ ᱥᱟᱢᱟᱝ ᱮᱫᱟ᱾ ᱥᱟᱶᱟᱨ ᱱᱟᱯᱟᱭ ᱫᱚᱦᱚᱭ ᱞᱟᱹᱜᱤᱫ ᱤᱭᱩᱴᱩᱵᱽ ᱛᱟᱞᱟᱛᱮ ᱟᱭᱢᱟ ᱞᱮᱠᱟᱱ ᱥᱟᱸᱫᱮᱥ ᱠᱚ ᱥᱚᱫᱚᱨ ᱥᱟᱢᱟᱝ ᱮᱫᱟ᱾ ᱱᱚᱝᱠᱟᱱ ᱟᱭᱢᱟ ᱞᱮᱠᱟᱱ ᱥᱟᱶᱛᱟ ᱥᱟᱶᱦᱮᱫ, ᱯᱟᱹᱨᱥᱤ, ᱫᱤᱥᱚᱢ ᱨᱮᱭᱟᱜ ᱩᱛᱱᱟᱹᱣ ᱟᱨ ᱵᱷᱟᱹᱞᱟᱹᱭ ᱫᱤᱥᱟᱹ ᱠᱟᱛᱮ ᱟᱭᱢᱟ ᱛᱤᱨᱞᱟᱹ ᱜᱮ ᱥᱟᱢᱟᱡᱤᱭᱟᱹ ᱛᱟᱞᱢᱟ ᱛᱟᱞᱟᱛᱮ ᱞᱮᱛᱟᱲ ᱠᱚ ᱠᱟᱹᱢᱤ ᱤᱫᱤᱭᱮᱫᱟ᱾ ᱱᱟᱦᱟᱜ ᱥᱟᱢᱟᱡᱤᱭᱟᱹ ᱡᱳᱜᱟᱡᱳᱜᱽ ᱛᱟᱞᱢᱟ ᱛᱟᱞᱟᱛᱮ ᱛᱤᱨᱞᱟᱹ ᱦᱚᱯᱚᱱ ᱠᱚ ᱱᱟᱯᱟᱭ ᱠᱟᱹᱢᱤ ᱨᱮ ᱡᱟᱦᱟᱸ ᱛᱤᱱᱟᱹᱜ ᱵᱟᱝ ᱠᱚ ᱵᱮᱣᱦᱟᱨ ᱮᱫᱟ, ᱚᱱᱟ ᱠᱷᱚᱱ ᱵᱟᱹᱲᱛᱤ ᱵᱟᱹᱲᱤᱡ ᱰᱟᱦᱟᱨ ᱥᱮᱫ ᱠᱚ ᱢᱚᱰᱷᱟᱜ ᱠᱟᱱᱟ᱾ ᱥᱟᱢᱟᱡᱤᱭᱟᱹ ᱡᱳᱜᱟᱡᱳᱜᱽ ᱛᱟᱞᱢᱟ ᱨᱮ ᱡᱚᱛᱚ ᱠᱷᱚᱱ ᱢᱟᱨᱟᱝ ᱛᱟᱞᱢᱟ ᱯᱷᱮᱥᱵᱩᱠ᱾ ᱱᱚᱣᱟ ᱯᱷᱮᱥᱵᱩᱠ ᱨᱮᱭᱟᱜ ᱵᱮᱣᱦᱟᱨ ᱵᱟᱝ ᱵᱟᱰᱟᱭ ᱛᱮ ᱛᱤᱨᱞᱟᱹ ᱦᱚᱯᱚᱱ ᱠᱚ ᱟᱭᱢᱟ ᱱᱟᱣᱟ ᱱᱟᱣᱟ ᱜᱟᱛᱮ ᱜᱟᱫᱮᱞ ᱨᱮ ᱜᱟᱛᱮ ᱧᱟᱢ ᱟᱥᱛᱮ ᱯᱷᱮᱥᱵᱩᱠ ᱨᱮᱠᱚ ᱵᱞᱮᱠᱢᱮᱞ ᱦᱚᱪᱚᱜ ᱠᱟᱱᱟ᱾ ᱩᱱᱫᱚ ᱵᱚᱛᱚᱨ ᱛᱮ ᱴᱟᱠᱟ ᱯᱚᱭᱥᱟ ᱮᱢ ᱛᱮᱠᱚ ᱵᱚᱰᱦᱮᱜ ᱠᱟᱱᱟ ᱟᱨ ᱢᱩᱪᱟᱹᱫ ᱨᱮᱫᱚ ᱦᱚᱲᱢᱚ ᱦᱚᱸ ᱟᱞᱟᱭ ᱞᱟᱜᱟᱣ ᱟᱠᱚ ᱠᱟᱱᱟ ᱥᱚᱢᱟᱡᱽ ᱨᱮ ᱱᱟᱯᱟᱭ ᱛᱟᱦᱮᱱ ᱟᱥᱛᱮ᱾ ᱚᱱᱟᱛᱮ ᱥᱟᱱᱟᱢ ᱛᱤᱨᱞᱟᱹ ᱴᱷᱮᱱ ᱱᱮᱦᱚᱨ, ᱥᱳᱥᱟᱞ ᱢᱤᱰᱤᱭᱟ ᱫᱚᱵᱚᱱ ᱵᱮᱣᱦᱟᱨᱟ ᱱᱟᱯᱟᱭ ᱠᱟᱹᱢᱤ ᱨᱮ, ᱥᱩᱥᱟᱹᱨ ᱠᱟᱹᱢᱤ ᱨᱮ, ᱵᱷᱟᱹᱞᱟᱹᱭ ᱠᱟᱹᱢᱤ ᱨᱮ, ᱩᱛᱱᱟᱹᱣ ᱠᱟᱹᱢᱤ ᱨᱮ, ᱟᱨ ᱵᱟᱝᱠᱷᱟᱱ ᱥᱳᱥᱟᱞ ᱢᱤᱰᱤᱭᱟ ᱵᱮᱣᱦᱟᱨ ᱠᱟᱛᱮ ᱜᱩᱡᱩᱜ ᱰᱟᱦᱟᱨ ᱜᱮᱵᱚᱱ ᱥᱮᱸᱫᱽᱨᱟ ᱧᱟᱢᱟ᱾ ᱥᱟᱢᱟᱡᱤᱭᱟᱹ ᱛᱟᱞᱢᱟ ᱨᱮ ᱛᱤᱨᱞᱟᱹ ᱦᱚᱯᱚᱱ ᱠᱚ ᱤᱭᱩᱴᱩᱵᱽ ᱨᱮ ᱱᱟᱯᱟᱭ ᱱᱟᱯᱟᱭ ᱥᱤᱠᱷᱱᱟᱹᱛᱟᱱ ᱥᱟᱛᱟᱢ ᱵᱟᱝ ᱧᱮᱞ ᱠᱟᱛᱮ ᱥᱤᱨᱤᱭᱟᱞ, ᱨᱤᱞᱥ ᱵᱷᱤᱰᱤᱭᱳ ᱧᱮᱞ ᱠᱟᱛᱮ ᱜᱷᱟᱨᱚᱸᱡᱽ ᱨᱮᱭᱟᱜ ᱠᱟᱹᱢᱤ ᱰᱟᱢ ᱰᱟᱦᱮᱜ ᱠᱟᱱᱟ᱾ ᱟᱭᱢᱟ ᱚᱠᱛᱚ ᱜᱮ ᱥᱟᱢᱟᱡᱤᱭᱟᱹ ᱛᱟᱞᱢᱟ ᱛᱟᱞᱟ ᱛᱮᱠᱚ ᱵᱤᱛᱟᱹᱣ ᱮᱫᱟ, ᱡᱟᱦᱟᱸ ᱠᱷᱟᱹᱛᱤᱨ ᱜᱷᱟᱨᱚᱸᱡᱽ ᱨᱮ ᱚᱥᱟᱱᱛᱤ ᱛᱮᱭᱟᱨᱚᱜ ᱠᱟᱱᱟ᱾ ᱱᱮᱵᱮᱛᱟᱨ ᱢᱟ ᱛᱤᱨᱞᱟᱹ ᱦᱚᱯᱚᱱ ᱠᱚ ᱛᱟᱞᱟᱨᱮ ᱨᱤᱞᱥ ᱵᱷᱤᱰᱤᱭᱳ ᱵᱮᱱᱟᱣ ᱨᱮᱭᱟᱜ ᱦᱮᱯᱮᱨᱟᱣ ᱮᱛᱚᱦᱚᱵ ᱟᱠᱟᱱᱟ᱾ ᱱᱚᱣᱟ ᱫᱚ ᱟᱹᱰᱤ ᱵᱟᱹᱲᱤᱡ ᱱᱤᱥᱟᱹᱱ ᱠᱟᱱᱟ᱾ ᱥᱳᱥᱟᱞ ᱢᱤᱰᱤᱭᱟ ᱟᱨ ᱥᱟᱱᱛᱟᱲ ᱛᱤᱨᱞᱟᱹ ᱠᱚ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱚᱧᱡᱚᱞᱤ ᱠᱤᱥᱠᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱞᱟᱯᱤ ᱦᱟᱸᱥᱫᱟᱲ ᱥᱟᱶᱛᱮᱱ ᱠᱚᱣᱟᱜ ᱥᱮᱨᱮᱧ ᱟᱨ ᱟᱸᱡᱚᱢᱚᱜᱼᱟ ᱥᱟᱶᱦᱮᱫ ᱟᱠᱷᱲᱟ ᱠᱤᱸᱫᱤᱨᱤ᱾ ᱠᱟᱹᱦᱱᱤ ᱫᱚᱭ ᱞᱟᱹᱭᱟ ᱥᱩᱵᱨᱚᱛᱚ ᱵᱟᱥᱠᱮ ᱟᱨ ᱚᱱᱚᱬᱦᱮ ᱫᱚᱭ ᱚᱬᱦᱮᱭᱟ ᱵᱤᱡᱚᱭ ᱠᱩᱢᱟᱨ ᱴᱩᱰᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱠᱟᱨᱟᱢ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾